ᱟᱵᱚ ᱫᱚ ᱡᱟᱱᱟᱢ ᱨᱮ ᱱᱤᱢ ᱵᱚᱱ ᱵᱮᱵᱚᱦᱟᱨᱟ, ᱱᱤᱢ, ᱱᱤᱢ᱾ ᱟᱨ ᱩᱱᱠᱩ ᱫᱤᱠᱩ ᱫᱚ, ᱦᱤᱱᱫᱩ ᱫᱷᱚᱨᱢᱚ ᱦᱚᱲ ᱫᱚ ᱜᱩᱡᱩᱜ ᱨᱮ ᱱᱤᱢ ᱠᱚ ᱵᱮᱵᱚᱦᱟᱨᱟ᱾ ᱟᱵᱚ ᱫᱚ ᱢᱤᱫᱴᱟᱝ ᱜᱤᱫᱽᱨᱟᱹ ᱡᱚᱠᱷᱚᱱ 9 ᱪᱟᱸᱫᱚ ᱞᱮᱵᱮᱫᱟᱭ, ᱛᱚᱵᱮᱭᱮᱱᱟ ᱟᱵᱚ ᱫᱷᱚᱨᱚᱢ ᱵᱷᱤᱛᱨᱤ ᱵᱚᱱ ᱵᱟᱭᱮᱭᱟ᱾ 9 ᱪᱟᱸᱫᱚ ᱵᱟᱭ ᱞᱮᱵᱮᱫ ᱞᱮᱠᱷᱟᱱ ᱫᱷᱚᱨᱚᱢ ᱵᱷᱤᱛᱨᱤ ᱵᱟᱵᱚᱱ ᱵᱟᱭᱮᱭᱟ᱾ ᱫᱷᱚᱨᱚᱢ ᱫᱚ, ᱫᱷᱚᱨᱚᱢ ᱵᱷᱤᱛᱨᱤ ᱨᱮ ᱛᱤᱨᱮᱵᱚᱱ ᱵᱟᱭᱮ ᱠᱟᱱᱟ? ᱡᱚᱠᱷᱚᱱ ᱢᱤᱫᱴᱟᱝ ᱜᱤᱫᱽᱨᱟᱹ 9 ᱪᱟᱸᱫᱚᱭ ᱞᱮᱵᱮᱫ ᱠᱮᱫᱟ, ᱞᱮᱵᱮᱫ ᱠᱟᱛᱮ ᱱᱩᱭ ᱜᱤᱫᱽᱨᱟᱹ ᱪᱷᱟᱹᱴᱭᱟᱹᱨ ᱛᱟᱞᱟᱛᱮ ᱪᱷᱟᱹᱴᱭᱟᱹᱨ ᱮᱭᱟᱵᱚᱱ᱾ ᱪᱷᱟᱹᱴᱭᱟᱹᱨ ᱮᱭᱟᱵᱚᱱ ᱡᱚᱠᱷᱚᱱ, ᱩᱱᱜᱮ ᱟᱵᱚ ᱚᱱᱟ ᱪᱷᱟᱹᱴᱭᱟᱹᱨ ᱨᱮ ᱡᱚᱠᱷᱚᱱ ᱵᱚᱱ ᱪᱷᱟᱹᱴᱭᱟᱹᱨ ᱠᱟᱱᱟ, ᱚᱱᱮ ᱩᱱ ᱡᱚᱠᱷᱚᱱ ᱜᱮ ᱟᱵᱚ ᱟᱵᱚᱣᱟᱜ ᱫᱷᱚᱨᱚᱢ ᱨᱮᱵᱚᱱ ᱵᱟᱭ ᱠᱮᱫᱮᱭᱟ᱾ ᱪᱷᱟᱹᱴᱭᱟᱹᱨ ᱡᱟᱦᱟᱸ ᱥᱤᱥᱴᱮᱢ ᱠᱟᱱ ᱫᱚ, ᱱᱚᱣᱟ ᱫᱷᱚᱨᱢᱟᱪᱟᱨᱚᱱ ᱛᱮᱜᱮ ᱟᱵᱚ ᱞᱚᱴᱟ ᱫᱟᱜ ᱨᱮᱱᱟᱜ, ᱥᱟᱹᱜᱩᱱ ᱞᱚᱴᱟ ᱫᱟᱜ ᱛᱮ, ᱥᱟᱹᱜᱩᱱ ᱞᱚᱴᱟ ᱫᱟᱜ, ᱢᱤᱫ ᱞᱚᱴᱟ ᱫᱟᱜ ᱵᱚᱱ ᱫᱚᱲᱚᱢᱟ, ᱟᱨ ᱚᱱᱟ ᱢᱤᱫ ᱞᱚᱴᱟ ᱫᱟᱜ ᱛᱮᱜᱮ ᱯᱳᱭᱞᱳ ᱫᱷᱚᱨᱚᱢ ᱜᱚᱸᱥᱟᱭ ᱵᱚᱱ ᱮᱢᱟᱭᱟ᱾ ᱱᱤᱭᱚᱢ ᱠᱟᱱᱟ᱾ ᱫᱷᱚᱨᱚᱢ ᱜᱚᱸᱥᱟᱭ ᱵᱚᱱ ᱮᱢᱟᱭᱟ᱾ ᱟᱨ ᱛᱟᱨᱯᱚᱨᱮ ᱢᱟᱨᱟᱝ ᱵᱩᱨᱩ ᱵᱚᱱ ᱮᱢᱟᱭᱟ᱾ ᱛᱟᱨᱯᱚᱨᱮ ᱦᱟᱯᱲᱟᱢ ᱠᱚᱵᱚᱱ ᱮᱢᱟ ᱠᱚᱣᱟ᱾ ᱱᱚᱣᱟ ᱵᱷᱮᱜᱟᱨ ᱢᱮᱱᱟᱜᱼᱟ᱾ ᱯᱳᱭᱞᱳ ᱞᱚᱴᱟ ᱫᱟᱜ, ᱥᱟᱹᱜᱩᱱ ᱞᱚᱴᱟ ᱫᱟᱜ ᱛᱮᱵᱚᱱ ᱪᱩᱰᱩᱨᱟ ᱟᱨ ᱵᱚᱱ ᱵᱟᱠᱷᱮᱲᱟᱵᱚᱱ᱾ ᱵᱟᱠᱷᱮᱲ ᱢᱮᱱᱟᱜᱼᱟ ᱚᱱᱠᱟ, ᱫᱷᱚᱨᱚᱢ ᱜᱚᱸᱥᱟᱭ ᱴᱷᱮᱱ ᱵᱚᱱ ᱵᱟᱠᱷᱮᱲᱟ᱾ ᱛᱟᱨᱯᱚᱨᱮ ᱵᱚᱰᱚᱡ ᱦᱟᱺᱰᱤ ᱫᱚ ᱵᱟᱝ, ᱛᱟᱨᱯᱚᱨᱮ ᱥᱚᱜ ᱦᱟᱺᱰᱤ, ᱛᱟᱝ ᱦᱟᱺᱰᱤ᱾ ᱛᱟᱝ ᱦᱟᱺᱰᱤ ᱛᱮ ᱢᱟᱨᱟᱝ ᱵᱩᱨᱩ ᱚᱱᱟ ᱛᱟᱭᱚᱢ ᱵᱚᱱ ᱮᱢᱟᱭ᱾ ᱢᱟᱨᱟᱝ ᱵᱩᱨᱩ ᱵᱚᱱ ᱵᱟᱠᱷᱮᱲᱟᱭ ᱠᱷᱟᱱ, ᱫᱟᱨᱮ ᱵᱩᱴᱟᱹ ᱨᱮ ᱱᱩᱭ ᱜᱤᱫᱽᱨᱟᱹ ᱱᱟᱭᱛᱮ ᱱᱟᱯᱟᱭ ᱛᱮ, ᱟᱨ ᱥᱮᱸᱫᱽᱨᱟ ᱠᱚ ᱠᱟᱨᱠᱷᱟ ᱠᱚ ᱵᱟᱠᱷᱮᱲᱟᱭ ᱠᱟᱱᱟ, ᱦᱮᱸ? ᱛᱟᱨᱯᱚᱨᱮ ᱵᱚᱰᱚᱡ ᱦᱟᱺᱰᱤ ᱛᱮ ᱯᱤᱞᱪᱩ ᱦᱟᱲᱟᱢ ᱯᱤᱞᱪᱩ ᱵᱩᱰᱷᱤ ᱵᱚᱱ ᱮᱢᱟ ᱠᱚᱣᱟ, ᱮᱯᱲᱟ ᱠᱟᱛᱮ᱾ ᱚᱱᱟ ᱛᱟᱞᱟᱛᱮ ᱱᱩᱭ ᱜᱤᱫᱽᱨᱟᱹ ᱫᱷᱚᱨᱚᱢ ᱨᱮᱵᱚᱱ ᱥᱚᱜᱚᱭ᱾ ᱱᱩᱭ ᱜᱤᱫᱽᱨᱟᱹ ᱡᱚᱠᱷᱚᱱ ᱜᱮ ᱵᱚᱸᱜᱟ ᱛᱟᱞᱟᱜᱼᱟᱭ, ᱚᱱᱟ ᱚᱵᱚᱥᱛᱷᱟ ᱨᱮ ᱱᱩᱭ ᱜᱤᱫᱽᱨᱟᱹᱣᱟᱜ ᱫᱚ ᱡᱷᱚᱛᱚᱣᱟᱜ ᱠᱟᱹᱢᱤ, ᱛᱮᱞ ᱱᱟᱦᱟᱱ ᱵᱷᱟᱸᱰᱟᱱ᱾ ᱡᱚᱠᱷᱚᱱ ᱜᱮ 9 ᱪᱟᱸᱫᱚ ᱞᱟᱦᱟᱨᱮ ᱱᱩᱭ ᱜᱤᱫᱽᱨᱟᱹ ᱵᱟᱭ ᱵᱚᱸᱜᱟ ᱛᱟᱞᱟᱭ, ᱢᱟᱱᱮ ᱵᱚᱸᱜᱟ ᱛᱟᱞᱟᱭᱮᱱᱟ᱾ 9 ᱪᱟᱸᱫᱚ ᱛᱟᱭᱚᱢ ᱢᱟᱲᱟᱝ ᱨᱮᱜᱮ ᱵᱚᱸᱜᱟ ᱛᱟᱞᱟ ᱞᱮᱠᱷᱟᱱ ᱱᱩᱭ ᱜᱤᱫᱽᱨᱟᱹ ᱫᱚ ᱟᱫᱚ ᱪᱮᱫ ᱦᱚᱸ ᱵᱟᱝ ᱠᱟᱱᱟ᱾ ᱱᱩᱭ ᱫᱚ ᱟᱫᱽᱨᱟ ᱛᱮᱠᱚ ᱠᱚ ᱠᱟᱭᱟ᱾ ᱟᱫᱽᱨᱟ ᱛᱮᱜᱮ᱾ ᱱᱩᱭᱟᱜ ᱫᱚ ᱟᱫᱚ ᱪᱮᱫ ᱦᱚᱸ ᱵᱟᱠᱚ ᱪᱤᱠᱟᱹᱭᱟ᱾ ᱱᱚᱜᱼᱚᱭ ᱱᱚᱣᱟ ᱫᱷᱚᱨᱢᱟᱪᱟᱨ ᱨᱮᱱᱟᱜ ᱥᱤᱥᱴᱮᱢ ᱢᱮᱱᱟᱜᱼᱟ ᱟᱵᱚᱣᱟᱜ᱾ ᱴᱷᱤᱠ ᱟᱪᱷᱮ? ᱛᱚ ᱱᱚᱜᱼᱚ ᱱᱟ ᱥᱤᱥᱴᱮᱢ ᱠᱚᱨᱮᱱᱟᱜ ᱠᱟᱛᱷᱟ ᱟᱵᱚ ᱵᱚᱱ ᱯᱨᱚᱥᱟᱨ᱾ ᱚᱠᱟ ᱞᱮᱠᱟ ᱫᱟᱨᱟᱭ ᱛᱮ ᱟᱵᱚ ᱢᱤᱫᱴᱟᱝ ᱜᱤᱫᱽᱨᱟᱹ ᱫᱷᱚᱨᱚᱢ ᱨᱮᱵᱚᱱ ᱥᱚᱜᱚᱭ᱾ ᱫᱷᱚᱨᱚᱢ ᱨᱮ ᱥᱚᱯᱲᱚᱜ ᱢᱟᱲᱟᱝ ᱪᱮᱫ ᱵᱚᱱ ᱠᱚᱨᱟᱣ ᱫᱟᱲᱮᱭᱟᱜᱼᱟ? ᱢᱟᱱᱮ ᱫᱷᱚᱨᱢᱚ ᱨᱮ ᱟᱹᱜᱩ ᱢᱟᱲᱟᱝ ᱪᱮᱫ ᱵᱚᱱ ᱠᱚᱨᱟᱣ ᱫᱟᱲᱮᱭᱟᱜᱼᱟ, ᱟᱵᱟᱨ ᱫᱷᱚᱨᱚᱢ ᱨᱮ ᱟᱹᱜᱩ ᱛᱟᱭᱚᱢ ᱪᱮᱫ ᱵᱚᱱ ᱠᱚᱨᱟᱣ ᱫᱟᱲᱮᱭᱟᱜᱼᱟ? ᱟᱵᱟᱨ ᱱᱩᱭ ᱜᱤᱫᱽᱨᱟᱹ ᱚᱠᱟ ᱞᱮᱠᱟ ᱵᱚᱱ ᱵᱟᱯᱞᱟᱜᱼᱟ, ᱛᱤᱱᱟᱹᱜ ᱨᱚᱠᱚᱢ ᱵᱟᱯᱞᱟ ᱢᱮᱱᱟᱜᱼᱟ, ᱚᱠᱟᱴᱟᱜ ᱫᱚ ᱥᱟᱹᱜᱩᱱ ᱵᱟᱯᱞᱟ ᱠᱟᱱᱟ, ᱚᱠᱟᱴᱟᱜ ᱫᱚ ᱫᱩᱣᱟᱹᱨ ᱵᱟᱯᱞᱟ ᱠᱟᱱᱟ, ᱱᱚᱣᱟ ᱠᱚ ᱫᱚᱢᱮ ᱢᱮᱱᱟᱜᱼᱟ ᱟᱵᱚᱣᱟᱜ ᱥᱟᱶᱛᱟ ᱨᱮᱱᱟᱜ ᱱᱚᱣᱟ ᱵᱤᱥᱚᱭ ᱨᱮ᱾ ᱚᱱᱟ ᱫᱚ ᱦᱩᱭᱩᱜ ᱠᱟᱱᱟ ᱱᱚᱜᱼᱚᱭ ᱡᱮ ᱵᱟᱯᱞᱟ ᱨᱮᱱᱟᱜ ᱚᱠᱟ ᱚᱠᱟ ᱵᱟᱯᱞᱟ ᱨᱮ ᱟᱵᱚ ᱜᱚᱱᱚᱝ ᱵᱚᱱ ᱮᱯᱮᱢ ᱪᱟᱯᱟᱞᱟ, ᱚᱠᱟ ᱚᱠᱟ ᱡᱚᱠᱷᱮᱡ ᱫᱚ ᱟᱵᱚ ᱜᱚᱱᱚᱝ ᱵᱟᱵᱚᱱ ᱮᱯᱮᱢ ᱪᱟᱯᱟᱞᱟ᱾ ᱥᱟᱵ ᱢᱮ, ᱟᱵᱚᱣᱟᱜ ᱵᱟᱯᱞᱟ ᱨᱮᱱᱟᱜ ᱢᱩᱞ ᱤᱭᱟᱹ ᱫᱚ ᱦᱩᱭᱩᱜ ᱠᱟᱱᱟ ᱧᱮᱞ ᱧᱮᱯᱮᱞ ᱠᱟᱛᱮ, ᱡᱟᱦᱟᱸ ᱧᱮᱞ ᱧᱮᱯᱮᱞ ᱠᱟᱛᱮ ᱢᱚᱬᱮ ᱠᱚᱲᱟ ᱛᱩᱨᱩᱭ ᱠᱩᱲᱤᱭᱟᱜ ᱡᱟᱦᱟᱸ ᱞᱮᱠᱟ ᱵᱟᱯᱞᱟ ᱦᱩᱭ ᱞᱮᱱ ᱫᱚ, ᱯᱟᱹᱭᱞᱟᱹ ᱡᱟᱦᱟᱸ ᱵᱟᱯᱞᱟ ᱦᱩᱭ ᱞᱮᱱ ᱫᱚ ᱢᱚᱬᱮ ᱠᱚᱲᱟ ᱛᱩᱨᱩᱭ ᱠᱩᱲᱤ, ᱚᱠᱟ ᱞᱮᱠᱟ ᱵᱟᱯᱞᱟ ᱦᱩᱭ ᱞᱮᱱᱟ? ᱱᱩᱠᱩ ᱠᱚ ᱵᱷᱮᱜᱟᱨ ᱠᱟᱛᱮ ᱚᱠᱟ ᱞᱮᱠᱟ ᱠᱚ ᱧᱟᱯᱟᱢ ᱮᱱᱟ ᱠᱚ, ᱨᱚᱯᱚᱲ ᱮᱱᱟ ᱠᱚ, ᱚᱠᱚᱭ ᱱᱚᱣᱟ ᱨᱮ ᱨᱟᱭᱵᱟᱨ ᱞᱮᱫᱟᱭ? ᱱᱚᱣᱟ ᱵᱟᱯᱞᱟ ᱨᱮ ᱟᱵᱚ ᱪᱮᱫᱟᱜ ᱢᱟᱱᱟᱜ ᱵᱚᱱ ᱢᱟᱜᱮᱭᱟ? ᱪᱮᱫᱟᱜ ᱢᱤᱫᱴᱟᱝ ᱢᱮᱨᱚᱢ ᱛᱤᱭᱳᱜ ᱠᱟᱛᱮ ᱟᱵᱚ ᱵᱟᱯᱞᱟᱜ ᱵᱚᱱ ᱪᱟᱞᱟᱜᱼᱟ? ᱢᱮᱨᱚᱢ ᱵᱚᱱ ᱤᱫᱤᱭᱟ ᱛᱚ? ᱪᱤᱞᱤ ᱢᱮᱨᱚᱢ ᱵᱚᱱ ᱤᱫᱤᱭᱟ? ᱵᱚᱫᱟ ᱢᱮᱨᱚᱢ ᱵᱚᱱ ᱤᱫᱤᱭᱟ? ᱵᱟᱝ, ᱵᱟᱝ, ᱵᱩᱰᱷᱤ ᱢᱮᱨᱚᱢ᱾ ᱵᱩᱰᱷᱤ ᱢᱮᱨᱚᱢ ᱟᱨ ᱯᱟᱹᱴᱷᱤ ᱢᱮᱨᱚᱢ᱾ ᱯᱟᱹᱴᱷᱤ ᱢᱮᱨᱚᱢ ᱵᱚᱱ ᱤᱫᱤᱭᱟ᱾ ᱩᱱᱤ ᱯᱟᱹᱴᱷᱤ ᱢᱮᱨᱚᱢ ᱫᱚ ᱪᱤᱞᱤ ᱠᱟᱱᱟᱭ? ᱱᱩᱭ ᱜᱮ ᱥᱟᱹᱞ ᱥᱟᱨᱚᱢ ᱠᱟᱱᱟᱭ᱾ ᱟᱪᱪᱷᱟ᱾ ᱱᱩᱠᱩ ᱢᱚᱬᱮ ᱠᱚᱲᱟ ᱛᱩᱨᱩᱭ ᱠᱩᱲᱤ ᱠᱚ ᱱᱚᱣᱟ ᱡᱚᱠᱷᱚᱱ ᱠᱚ ᱛᱩᱧ ᱞᱮᱫᱮ ᱫᱚ, ᱡᱚᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱠᱟᱹᱴᱤᱡ ᱠᱤᱱ ᱵᱷᱮᱜᱟᱨ ᱮᱱ ᱫᱚ, ᱯᱤᱞᱪᱩ ᱵᱩᱰᱷᱤ ᱡᱚᱠᱷᱚᱱ ᱟᱡᱨᱮᱱ ᱠᱩᱲᱤ ᱠᱚ ᱤᱫᱤ ᱠᱟᱛᱮ ᱛᱩᱲᱩᱠᱩᱡ ᱵᱤᱨ ᱛᱮ ᱤᱫᱤ ᱠᱮᱫ ᱠᱚᱣᱟ, ᱟᱨ ᱯᱤᱞᱪᱩ ᱦᱟᱲᱟᱢ ᱦᱚᱸ ᱟᱡᱨᱮᱱ ᱠᱚᱲᱟ ᱠᱚ ᱤᱫᱤ ᱠᱟᱛᱮ ᱠᱷᱟᱸᱰᱮᱞᱟ ᱵᱤᱨ ᱛᱮ ᱤᱫᱤ ᱠᱮᱫ ᱠᱚᱣᱟ᱾ ᱛᱟᱦᱞᱮ ᱠᱷᱟᱸᱰᱮᱞᱟ ᱵᱤᱨ ᱨᱮ ᱠᱚᱲᱟ ᱠᱚᱠᱚ ᱦᱟᱨᱟ ᱵᱩᱨᱩᱭᱮᱱᱟ ᱠᱚ, ᱟᱨ ᱥᱩᱲᱩᱠᱩᱡ ᱵᱤᱨ ᱨᱮ ᱠᱩᱲᱤ ᱠᱚ, ᱛᱩᱨᱩᱭ ᱠᱩᱲᱤ ᱠᱚ ᱦᱟᱨᱟ ᱵᱩᱨᱩᱭᱮᱱᱟ᱾ ᱱᱩᱠᱩ ᱦᱟᱨᱟ ᱵᱩᱨᱩ ᱨᱮ ᱡᱚᱠᱷᱚᱱ ᱥᱚᱭᱚᱝ ᱴᱷᱟᱹᱠᱩᱨ ᱥᱚᱨᱚᱜᱽᱯᱩᱨᱤ ᱠᱷᱚᱱᱟᱜ ᱢᱟᱨᱟᱝ ᱵᱩᱨᱩ ᱨᱩᱯ ᱛᱮ, ᱢᱟᱱᱮ ᱞᱤᱴᱟᱹ ᱨᱩᱯ ᱛᱮ ᱡᱚᱠᱷᱚᱱ ᱥᱚᱨᱚᱜᱽᱯᱩᱨᱤ ᱱᱩᱭ ᱴᱷᱟᱹᱠᱩᱨ ᱴᱷᱮᱱ ᱪᱟᱞᱟᱣ ᱠᱟᱛᱮ ᱞᱟᱹᱭ ᱠᱮᱫᱟ, "ᱴᱷᱟᱹᱠᱩᱨ, ᱱᱩᱠᱩ ᱟᱢᱨᱮᱱ ᱥᱤᱨᱡᱚᱱ ᱫᱚ ᱦᱟᱨᱟ ᱵᱩᱨᱩ ᱠᱟᱱᱟ ᱠᱚ, ᱦᱟᱨᱟ ᱵᱩᱨᱩ ᱠᱟᱱᱟ ᱠᱚ, ᱱᱩᱠᱩ ᱪᱤᱠᱟᱹᱛᱤᱧ ᱜᱟᱯᱟᱱ ᱠᱚᱣᱟ?" ᱱᱩᱠᱩᱣᱟᱜ ᱜᱟᱯᱟᱱ ᱨᱮᱱᱟᱜ ᱡᱟᱦᱟᱸ ᱠᱟᱹᱦᱱᱤ ᱢᱮᱱᱟᱜ ᱫᱚ, ᱱᱩᱭ ᱜᱟᱯᱟᱱ ᱞᱮᱫ ᱠᱚᱣᱟᱭ᱾ ᱛᱟᱦᱞᱮ ᱠᱷᱟᱸᱰᱮᱞᱟ ᱵᱤᱨ ᱨᱮᱱ ᱠᱚᱲᱟ ᱠᱚ, ᱢᱟᱱᱮ ᱯᱤᱞᱪᱩ ᱨᱮᱱ ᱡᱟᱦᱟᱸ ᱢᱚᱬᱮ ᱠᱚᱲᱟ ᱠᱚ, ᱯᱤᱞᱪᱩ ᱦᱟᱲᱟᱢ ᱢᱮᱛᱟᱜ ᱠᱚᱣᱟᱭ ᱡᱮ ᱨᱟᱹᱜᱤ ᱛᱮ ᱞᱟᱹᱭ ᱫᱟᱭ, ᱢᱟᱱᱮ ᱨᱟᱹᱜᱤ ᱠᱟᱛᱷᱟ ᱠᱟᱱᱟ ᱯᱤᱞᱪᱩ ᱦᱟᱲᱟᱢ ᱴᱷᱮᱡ ᱫᱚ᱾ ᱢᱮᱱᱠᱷᱟᱱ ᱱᱚᱣᱟ ᱫᱚ ᱟᱯᱟᱞ ᱦᱮᱫ ᱛᱮ ᱞᱟᱹᱭ ᱫᱟᱭ ᱡᱮ, "ᱮᱭ ᱵᱟᱹᱵᱩ ᱠᱚ, ᱠᱷᱟᱸᱰᱮᱞᱟ ᱵᱩᱨᱩ ᱨᱮ ᱡᱟᱦᱟᱸ ᱢᱮᱱᱟᱜ ᱠᱚ, ᱞᱟᱹᱭ, "ᱵᱟᱹᱵᱩ ᱠᱚ, ᱥᱮᱸᱫᱽᱨᱟ ᱠᱟᱨᱠᱟ, ᱥᱮᱸᱫᱽᱨᱟ ᱠᱟᱨᱠᱟ ᱛᱮ ᱦᱟᱱᱮ ᱥᱩᱞᱩᱠᱩᱡ ᱵᱤᱨ ᱥᱮᱫ ᱟᱞᱚᱯᱮ ᱪᱟᱞᱟᱜᱼᱟ᱾ ᱚᱱᱛᱮ ᱵᱷᱩᱛᱨᱟᱹᱜ ᱥᱮᱛᱟ ᱠᱟᱨᱠᱮ ᱡᱟᱹᱱᱩᱢ ᱠᱚ ᱢᱮᱱᱟᱜᱼᱟ, ᱯᱟᱹᱴᱤ ᱠᱚᱜᱼᱟ ᱯᱮ, ᱟᱞᱚᱯᱮ ᱥᱮᱱᱚᱜᱼᱟ᱾" ᱢᱟᱱᱮ ᱵᱚᱛᱚᱨ ᱦᱚᱪᱚ ᱠᱚᱣᱟ᱾ ᱟᱡ ᱨᱮᱱ ᱱᱩᱭ ᱵᱟᱞᱮ ᱟᱹᱛᱩ ᱯᱤᱞᱪᱩ ᱵᱩᱲᱦᱤ ᱚᱱᱛᱮ ᱤᱫᱤ ᱠᱟᱜ ᱠᱚᱣᱟᱭ ᱠᱩᱲᱤ ᱜᱤᱫᱽᱨᱟᱹ ᱠᱚ᱾ ᱚᱱᱛᱮ ᱡᱟᱛᱮ ᱥᱮᱸᱫᱽᱨᱟ ᱠᱟᱛᱮ ᱟᱞᱚ ᱠᱚ ᱪᱟᱞᱟᱜ ᱢᱟ, ᱟᱞᱚ ᱠᱚ ᱧᱟᱯᱟᱢ ᱢᱟ᱾ ᱚᱱᱮ ᱚᱱᱟ ᱵᱟᱪᱚᱠ ᱠᱟᱛᱷᱟᱭ ᱞᱟᱹᱭ ᱞᱮᱫᱟ᱾ ᱟᱵᱟᱨ ᱯᱤᱞᱪᱩ ᱵᱩᱲᱦᱤ ᱥᱩᱲᱤᱠᱩᱡ ᱵᱤᱨ ᱥᱮᱫ ᱠᱷᱚᱱ ᱞᱟᱹᱭ ᱫᱟ, ᱟᱡ ᱨᱮᱱ ᱠᱩᱲᱤ ᱜᱤᱫᱽᱨᱟᱹ ᱥᱤᱠᱷᱟᱹᱣ ᱵᱟᱲᱟᱭᱮᱫ ᱠᱚᱣᱟᱭ ᱡᱮ, "ᱮᱱᱟᱹᱭ ᱢᱟᱹᱭ ᱛᱟᱠᱚ, ᱢᱟᱹᱭ ᱠᱚ, ᱵᱩᱰᱤ ᱠᱚ, ᱟᱲᱟᱜ ᱥᱟᱠᱟᱢ ᱦᱮᱡ ᱦᱮᱡ ᱛᱮ ᱟᱯᱮ ᱚᱱᱟ ᱠᱷᱟᱸᱰᱮᱞᱟ ᱵᱤᱨ ᱥᱮᱫ ᱟᱞᱚᱯᱮ ᱯᱟᱨᱚᱢ ᱪᱟᱞᱟᱜᱼᱟ᱾" ᱩᱱᱤ ᱦᱚᱸ ᱵᱩᱡᱷᱟᱹᱣᱮᱫ ᱠᱟᱱ ᱛᱟᱦᱮᱸ, ᱵᱷᱩᱛᱨᱟᱹᱜ ᱥᱮᱛᱟ ᱠᱟᱲᱠᱮ ᱡᱟᱹᱱᱩᱢ ᱠᱚ ᱢᱮᱱᱟᱜᱼᱟ᱾ ᱮᱱᱟᱹᱭ ᱯᱟᱹᱴᱤ ᱠᱚᱜᱼᱟ ᱯᱮ, ᱟᱞᱚᱯᱮ ᱪᱟᱞᱟᱜᱼᱟ᱾ ᱛᱟᱦᱞᱮ ᱩᱱᱤ ᱦᱚᱸ ᱵᱟᱪᱚᱠᱮᱫ ᱠᱚᱣᱟ, ᱱᱩᱭ ᱦᱚᱸ ᱵᱟᱪᱚᱠᱮᱫ ᱠᱚᱣᱟ᱾ ᱱᱚᱣᱟ ᱫᱤᱥ ᱦᱩᱫᱤᱥ ᱫᱚ ᱚᱠᱚᱭ ᱮᱢᱟ ᱠᱤᱱ ᱠᱟᱱᱟᱭ? ᱞᱤᱴᱟᱹᱭ ᱮᱢᱟ ᱠᱤᱱ ᱠᱟᱱᱟ᱾ ᱩᱱᱠᱤᱱᱟᱜ ᱢᱚᱱᱮᱨᱮ ᱱᱚᱜᱼᱚ ᱱᱚᱣᱟ ᱠᱟᱛᱷᱟ ᱜᱮ ᱥᱤᱨᱡᱟᱹᱜ, ᱢᱟᱱᱮ ᱱᱚᱣᱟ ᱠᱟᱛᱷᱟ ᱜᱮ ᱦᱤᱡᱩᱜ ᱠᱟᱱ ᱛᱟᱹᱠᱤᱱ ᱛᱟᱦᱮᱸᱫ ᱫᱚ, ᱱᱚᱜᱼᱚ ᱱᱚᱣᱟ ᱫᱤᱥ ᱦᱩᱫᱤᱥ ᱫᱚ ᱞᱤᱴᱟᱹᱭ ᱮᱢᱟ ᱠᱤᱱ ᱠᱟᱱ ᱛᱟᱦᱮᱸᱫ᱾ ᱚᱛᱷᱚᱪᱚ ᱞᱤᱴᱟᱹ ᱫᱚ ᱜᱚᱴᱟ ᱵᱟᱱᱟ ᱦᱚᱲ ᱴᱷᱮᱡ ᱜᱮ ᱥᱟᱹᱜᱟᱹᱭ ᱛᱚᱞᱮᱫ ᱛᱟᱦᱮᱸᱫ᱾ ᱯᱤᱞᱪᱩ ᱦᱟᱲᱟᱢ ᱨᱮᱱ ᱦᱚᱯᱚᱱ ᱴᱷᱮᱡ, ᱯᱤᱞᱪᱩ ᱦᱟᱲᱟᱢ ᱴᱷᱮᱡ ᱦᱚᱸ, ᱟᱵᱟᱨ ᱯᱤᱞᱪᱩ ᱵᱩᱲᱦᱤ ᱴᱷᱮᱡ ᱦᱚᱸ, ᱯᱤᱞᱪᱩ ᱵᱩᱲᱦᱤ ᱱᱚᱣᱟ ᱥᱟᱹᱜᱟᱹᱭ ᱫᱚᱭ ᱛᱚᱞ ᱫᱚᱦᱚ ᱞᱮᱫᱟ᱾ ᱟᱨ ᱱᱩᱠᱩᱣᱟᱜ ᱥᱟᱹᱜᱟᱹᱭ ᱦᱟᱨᱟ ᱵᱩᱨᱩ ᱨᱮᱱᱟᱜ ᱠᱟᱛᱷᱟ ᱥᱚᱭᱚᱝ ᱥᱚᱨᱚᱜᱽᱯᱩᱨ ᱨᱮᱱ ᱴᱷᱟᱹᱠᱩᱨ ᱴᱷᱮᱡ ᱱᱚᱣᱟ ᱠᱟᱛᱷᱟ ᱤᱫᱤ ᱟᱹᱜᱩᱭᱮᱫ᱾ ᱟᱨ ᱱᱩᱠᱩ ᱡᱚᱠᱷᱚᱱ ᱠᱚ ᱦᱟᱨᱟ ᱵᱩᱨᱩᱭᱮᱱᱟ ᱠᱚ, ᱱᱩᱠᱩ ᱡᱚᱠᱷᱚᱱ ᱠᱚ ᱦᱟᱨᱟ ᱵᱩᱨᱩᱭᱮᱱᱟ ᱠᱚ, ᱚᱱᱮ ᱩᱱ ᱥᱚᱢᱚᱭ ᱥᱚᱨᱚᱜᱽᱯᱩᱨ ᱨᱮᱱ ᱴᱷᱟᱹᱠᱩᱨ ᱴᱷᱮᱡ ᱪᱟᱞᱟᱣ ᱠᱟᱛᱮ ᱱᱟᱞᱤᱥ ᱞᱮᱫᱟ, "ᱱᱩᱠᱩᱧ ᱦᱟᱨᱟ ᱵᱩᱨᱩ ᱟᱠᱟᱫ ᱠᱚᱣᱟ, ᱚᱠᱟ ᱞᱮᱠᱟᱛᱤᱧ ᱥᱟᱹᱜᱟᱹᱭ ᱜᱟᱯᱟᱱ ᱠᱚᱣᱟ?" ᱴᱷᱟᱹᱠᱩᱨ ᱩᱱ ᱡᱚᱠᱷᱚᱱ ᱢᱮᱛᱟᱫᱮ ᱛᱟᱦᱮᱸᱫ ᱡᱮ, "ᱤᱧ ᱥᱚᱨᱚᱜᱽᱯᱩᱨᱤ ᱠᱷᱚᱱᱟᱜ ᱠᱩᱲᱤ ᱨᱩᱯ ᱛᱮ, ᱠᱩᱲᱤ ᱨᱩᱯᱤ ᱢᱤᱫᱴᱟᱝ ᱥᱟᱹᱞᱤᱧ ᱵᱷᱮᱡᱟᱭ ᱠᱟᱱᱟ᱾ ᱟᱪᱪᱷᱟ᱾ ᱠᱩᱲᱤ ᱨᱩᱯ ᱛᱮ ᱢᱤᱫᱴᱟᱝ ᱥᱟᱹᱞ ᱥᱟᱨᱚᱢᱤᱧ ᱵᱷᱮᱡᱟᱭ ᱠᱟᱱᱟ᱾ ᱱᱩᱭ ᱠᱩᱲᱤ ᱨᱩᱯᱤ ᱥᱟᱹᱞ ᱜᱮ, ᱥᱟᱹᱞ ᱥᱩᱨᱩᱢ, ᱦᱚᱨᱤᱱ ᱫᱩᱯᱤᱱ ᱩᱱᱤ ᱦᱮᱡ ᱠᱟᱛᱮ ᱱᱩᱠᱩ ᱯᱤᱞᱪᱩ ᱦᱟᱲᱟᱢ ᱨᱮᱱ ᱢᱚᱬᱮ ᱠᱚᱲᱟ ᱴᱷᱮᱡ ᱱᱩᱠᱩ ᱥᱮᱸᱫᱽᱨᱟᱭᱮᱫ ᱛᱟᱦᱮᱸ ᱠᱚ, ᱥᱮᱸᱫᱽᱨᱟ ᱥᱮᱱ ᱱᱩᱠᱩᱣᱟᱜ ᱥᱟᱢᱟᱝ ᱨᱮ ᱛᱤᱸᱜᱩ ᱞᱮᱱᱟ᱾ ᱱᱩᱭ ᱠᱚ ᱛᱩᱧ ᱞᱮᱫᱮᱭᱟ, ᱱᱩᱭ ᱛᱩᱧ ᱠᱟᱛᱮ ᱜᱮ ᱱᱩᱭ ᱫᱚ ᱵᱚᱸᱜᱟ ᱠᱟᱱᱟᱭ᱾ ᱱᱩᱭ ᱫᱚ ᱚᱱᱟ ᱠᱷᱟᱸᱰᱮᱞᱟ ᱵᱤᱨ ᱠᱷᱚᱱᱟᱜ ᱫᱟᱹᱲ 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 ᱯᱟᱨᱚᱢ ᱠᱟᱛᱮ ᱮᱠᱫᱚᱢ ᱥᱚᱡᱷᱮ ᱥᱩᱲᱤ ᱠᱚ ᱫᱟᱹᱲ ᱯᱟᱨᱚᱢ ᱪᱟᱞᱟᱣ ᱞᱮᱱᱟ᱾ ᱱᱚᱜᱼᱚᱭ ᱡᱮ ᱫᱟᱹᱲ ᱯᱟᱨᱚᱢ ᱪᱟᱞᱟᱣ ᱞᱮᱱ ᱫᱚ, ᱱᱩᱭ ᱠᱚ ᱯᱤᱪᱷᱟᱹ ᱤᱫᱤ ᱞᱮᱫᱮ ᱫᱚ, ᱱᱩᱭ ᱠᱚ ᱯᱟᱸᱡᱟ ᱤᱫᱤ ᱞᱮᱫᱮ ᱫᱚ, ᱡᱟᱦᱟᱸ ᱥᱮᱫ ᱠᱟᱛᱮ ᱪᱟᱞᱟᱣ ᱞᱮᱱᱟᱭ, ᱚᱱᱠᱟᱱ ᱠᱟᱛᱮ ᱢᱟᱭᱟᱢ ᱡᱚᱨᱚ ᱪᱟᱞᱟᱣ ᱞᱮᱱᱟᱭ, ᱟᱨ ᱚᱱᱠᱟᱱ ᱠᱟᱛᱮ ᱱᱩᱠᱩ ᱥᱩᱱᱩᱢ ᱢᱩᱡ ᱠᱚ ᱪᱟᱯᱤᱭᱟᱹ ᱞᱮᱱᱟ, ᱛᱩᱵᱩᱫ ᱞᱮᱱᱟ ᱠᱚ᱾ ᱟᱨ ᱱᱩᱠᱩ ᱥᱩᱱᱩᱢ ᱢᱩᱡ ᱟᱨ ᱯᱟᱸᱡᱟ ᱪᱤᱱᱛᱟᱹ ᱠᱟᱛᱮ ᱪᱟᱞᱟᱣ ᱞᱮᱱᱟ ᱠᱚ ᱥᱚᱡᱷᱮ ᱦᱟᱱᱮ ᱥᱩᱲᱩ ᱠᱩᱡ ᱵᱤᱨ᱾ ᱦᱩᱲᱩᱠᱩᱡ ᱵᱤᱨ ᱨᱮ ᱡᱟᱦᱟᱸᱭ ᱯᱤᱞᱪᱩ ᱵᱩᱲᱦᱤ, ᱯᱤᱞᱪᱩ ᱦᱚᱯᱚᱱ ᱮᱨᱟ ᱠᱚ, ᱛᱩᱨᱩᱭ ᱠᱩᱲᱤ ᱡᱟᱦᱟᱸ ᱨᱮᱠᱚ ᱟᱲᱟᱜ ᱥᱟᱠᱟᱢ ᱦᱮᱡ ᱠᱟᱛᱮ ᱠᱚ ᱪᱟᱯᱟᱠᱤᱭᱟᱹ ᱵᱟᱲᱮ ᱵᱩᱴᱟᱹ ᱞᱟᱛᱟᱨ ᱨᱮᱠᱚ ᱱᱩᱠᱩ ᱠᱚ ᱡᱤᱨᱟᱹᱜ ᱠᱟᱱ ᱛᱟᱦᱮᱸᱫ ᱫᱚ, ᱚᱱᱟ ᱚᱱᱠᱟᱛᱮ ᱫᱟᱹᱲ ᱯᱟᱨᱚᱢ ᱮᱱᱟ᱾ ᱱᱚᱣᱟ ᱡᱮ ᱫᱟᱹᱲ ᱯᱟᱨᱚᱢᱮᱱ ᱫᱚᱭ, ᱟᱨ ᱩᱱᱠᱩ ᱠᱩᱲᱤ ᱠᱚᱦᱚᱸ ᱠᱚ ᱧᱮᱞ ᱠᱮᱫᱮ, ᱢᱤᱫᱴᱟᱝ ᱥᱟᱹᱞ ᱥᱟᱨᱚᱢᱮ ᱫᱟᱹᱲ ᱠᱮᱫᱟ ᱱᱚᱝᱠᱟᱛᱮ, ᱟᱨ ᱩᱱᱠᱩ ᱠᱚ ᱧᱮᱞ ᱠᱮᱫᱮᱭᱟ᱾ ᱱᱚᱜᱼᱚᱭ ᱡᱮᱠᱚ ᱧᱟᱯᱟᱢᱮᱱ ᱫᱚ, ᱚᱱᱟ ᱧᱟᱯᱟᱢ ᱨᱮᱜᱮ ᱱᱩᱠᱩᱣᱟᱜ ᱱᱚᱣᱟ ᱫᱚ ᱟᱵᱚᱣᱟᱜ ᱡᱚᱢᱥᱤᱢ ᱵᱤᱱᱛᱤ ᱨᱮᱱᱟᱜ ᱢᱩᱞ ᱯᱷᱩᱴ ᱠᱟᱛᱷᱟ᱾ ᱟᱪᱪᱷᱟ᱾ ᱩᱱᱠᱩ ᱢᱚᱬᱮ ᱠᱚᱲᱟ, ᱛᱩᱨᱩᱭ ᱠᱩᱲᱤ ᱴᱷᱮᱡ ᱠᱚ ᱩᱱᱤ ᱥᱟᱹᱞᱮ ᱤᱫᱤ ᱞᱮᱫ ᱠᱚᱣᱟ᱾ ᱛᱟᱦᱞᱮ ᱩᱱᱠᱩ ᱠᱩᱲᱤ ᱠᱚᱲᱟ ᱠᱚ ᱵᱟᱯᱞᱟ, ᱩᱱᱠᱩ ᱠᱚ ᱧᱟᱯᱟᱢ ᱮᱱᱟ ᱠᱚ ᱚᱸᱰᱮ ᱥᱩᱲᱩᱠᱩᱡ ᱵᱤᱨ ᱨᱮᱱᱟᱜ ᱪᱟᱯᱟᱠᱤᱭᱟᱹ ᱵᱟᱲᱮ ᱵᱩᱴᱟᱹ ᱨᱮᱠᱚ ᱧᱟᱯᱟᱢ ᱮᱱᱟ᱾ ᱧᱟᱯᱟᱢ ᱠᱟᱛᱮ ᱜᱮ ᱱᱩᱠᱩ ᱟᱨᱦᱚᱸ ᱠᱚ ᱠᱩᱞᱤ ᱨᱚᱯᱚᱲ ᱮᱱᱟ ᱠᱚ᱾ ᱟᱵᱚ ᱡᱮ ᱢᱟᱹᱱᱢᱤ ᱮᱠᱷᱚᱱᱳ ᱟᱵᱚᱣᱟᱜ ᱚᱱᱟ ᱨᱤᱛᱤ ᱨᱮᱣᱟᱡᱽ ᱢᱮᱱᱟᱜᱼᱟ, ᱟᱵᱚ ᱯᱳᱭᱞᱳ ᱡᱟᱹᱛᱤ ᱯᱟᱹᱨᱤᱥ ᱵᱚᱱ ᱠᱩᱞᱤᱜᱼᱟ᱾ ᱯᱟᱹᱨᱤᱥ᱾ ᱟᱢ ᱟᱵᱮ ᱯᱟᱹᱨᱤᱥ ᱵᱚᱱ ᱠᱩᱞᱤᱜᱼᱟ, ᱟᱯᱮ ᱚᱠᱟ ᱯᱟᱹᱨᱤᱥ ᱠᱟᱱᱟ? ᱚᱠᱟ ᱯᱟᱹᱨᱤᱥ ᱨᱮ, ᱦᱮᱸ᱾ ᱦᱮᱸ᱾ ᱟᱫᱚ ᱡᱚᱠᱷᱚᱱᱮ ᱞᱟᱹᱭ ᱠᱮᱫᱟ ᱦᱚᱭᱛᱚ ᱦᱟᱸᱥᱫᱟ, ᱛᱟᱦᱞᱮ ᱫᱚ ᱟᱯᱮ ᱫᱚ ᱚᱠᱟ ᱦᱟᱸᱥᱫᱟ ᱠᱟᱱ, ᱚᱠᱟ ᱦᱟᱸᱥᱫᱟ, ᱛᱟᱦᱞᱮ ᱵᱚᱭᱦᱟ ᱟᱯᱮ ᱚᱱᱠᱟ ᱚᱱᱠᱟᱢ ᱞᱟᱹᱭᱟ, ᱥᱮ ᱢᱩᱨᱢᱩᱭ ᱞᱟᱹᱭ ᱠᱮᱫᱟ᱾ ᱛᱟᱦᱞᱮ ᱟᱵᱚ ᱫᱚ ᱟᱫᱚ ᱵᱚᱞᱮ ᱵᱟᱝ, ᱵᱟᱝ, ᱢᱟᱱᱮ ᱟᱵᱚ ᱫᱚ ᱵᱚᱭᱦᱟ ᱠᱟᱱᱟ᱾ ᱤᱧ ᱡᱩᱫᱤ ᱢᱩᱨᱢᱩ, ᱢᱤᱫᱴᱟᱝ ᱠᱩᱲᱤ ᱡᱩᱫᱤ ᱢᱩᱨᱢᱩ ᱠᱟᱛᱷᱟᱧ ᱢᱮᱛᱟᱭᱟ, ᱛᱟᱦᱞᱮ ᱪᱮᱫ ᱤᱧ ᱞᱟᱹᱭᱟ? ᱟᱞᱮᱭᱤᱡ ᱢᱤᱥᱨᱟ ᱠᱟᱱᱟᱭ ᱥᱮ ᱵᱩᱦᱤᱱ ᱠᱟᱱᱟᱭ᱾ ᱟᱵᱟᱨ ᱟᱢ ᱦᱚᱸ ᱡᱩᱫᱤᱢ ᱞᱟᱹᱭᱟ ᱡᱮ ᱟᱞᱮ ᱦᱟᱸᱥᱫᱟ ᱠᱩᱲᱤ ᱠᱟᱱᱟᱭ, ᱛᱟᱦᱞᱮ ᱟᱢ ᱪᱮᱫ ᱮᱢ ᱞᱟᱹᱭᱟ? ᱩᱱᱤ ᱫᱚ ᱢᱤᱥᱨᱟᱧ ᱠᱟᱱᱟᱭ ᱥᱮ ᱫᱤᱫᱤᱧ ᱠᱟᱱᱟᱭ ᱥᱮ ᱡᱟᱦᱟᱸ ᱠᱟᱱ ᱚᱱᱠᱟᱢ ᱞᱟᱹᱭᱟ᱾ ᱛᱟᱦᱞᱮ ᱩᱱᱠᱤᱱ ᱫᱚ ᱟᱫᱚ ᱚᱱᱟ ᱤᱭᱟᱹ ᱠᱟᱛᱷᱟ ᱫᱚ ᱵᱟᱹᱠᱤᱱ ᱜᱟᱞᱢᱟᱨᱟᱜᱼᱟ᱾ ᱟᱸᱜᱟᱛ ᱯᱚᱨᱟᱱ ᱠᱟᱛᱷᱟ ᱨᱩᱯᱤ ᱡᱟᱦᱟᱸ ᱢᱮᱱᱟᱜ ᱫᱚ, ᱱᱚᱣᱟ ᱜᱟᱞᱢᱟᱨᱟᱣ ᱨᱮ ᱵᱟᱹᱠᱤᱱ ᱛᱟᱦᱮᱱᱟ᱾ ᱱᱚᱰᱮ ᱠᱷᱚᱱ ᱫᱚᱠᱤᱱ ᱚᱪᱚᱜᱼᱟ᱾ ᱱᱚᱣᱟ ᱜᱟᱞᱢᱟᱨᱟᱣ ᱠᱷᱚᱱ ᱫᱚᱠᱤᱱ ᱚᱪᱚᱜᱼᱟ᱾ ᱟᱪᱪᱷᱟ, ᱦᱮᱸ᱾ ᱴᱷᱤᱠ ᱟᱪᱷᱮ? ᱛᱚ ᱩᱱᱠᱩ ᱦᱚᱸ ᱩᱱ ᱡᱚᱠᱷᱚᱡ ᱡᱚᱠᱷᱚᱱ ᱜᱟᱞᱢᱟᱨᱟᱣ ᱞᱮᱱᱟ, ᱡᱮ ᱟᱠᱚᱣᱟᱜ ᱡᱟᱹᱛᱤ ᱯᱟᱹᱨᱤᱥ ᱠᱚ ᱠᱩᱞᱤ ᱞᱮᱱᱟ, ᱯᱳᱭᱞᱳ ᱠᱩᱲᱤ ᱠᱚᱠᱚ ᱠᱩᱞᱤ ᱞᱮᱫ ᱠᱚᱣᱟ ᱠᱚᱲᱟ ᱠᱚ, ᱡᱮ ᱠᱚᱲᱟ ᱠᱚ, ᱡᱟ ᱠᱚᱲᱟ ᱠᱚ, ᱟᱯᱮᱭᱟᱜ ᱡᱟᱹᱛᱤ ᱯᱟᱹᱨᱤᱥ ᱫᱚ ᱪᱮᱫ ᱛᱟᱯᱮ ᱡᱟ ᱠᱚᱲᱟ ᱠᱚ? ᱠᱚᱲᱟ ᱠᱚᱠᱚ ᱞᱟᱹᱭ ᱞᱮᱫᱟ, ᱟᱞᱮ ᱨᱮᱱᱟᱜ ᱡᱟᱹᱛᱤ ᱯᱟᱹᱨᱤᱥ ᱵᱟᱲᱟᱭ ᱛᱮᱱᱟᱜ ᱠᱩᱲᱤ ᱠᱚ ᱢᱚᱪᱮ ᱠᱟᱲᱵᱟ ᱦᱮᱸᱥᱮᱞ ᱯᱟᱭᱲᱟ᱾ ᱟᱵᱟᱨ ᱠᱚᱲᱟ ᱠᱚᱦᱚᱸ ᱠᱩᱲᱤ ᱠᱚᱠᱚ ᱠᱩᱞᱤ ᱞᱮᱫ ᱠᱚᱣᱟ ᱡᱮ, ᱟᱯᱮ ᱨᱮᱱᱟᱜ ᱡᱟᱹᱛᱤ ᱯᱟᱹᱨᱤᱥ ᱪᱮᱫ ᱛᱟᱯᱮ ᱱᱟ ᱠᱩᱲᱤ ᱠᱚ? ᱠᱩᱲᱤ ᱠᱚᱦᱚᱸ ᱠᱚ ᱞᱟᱹᱭ ᱞᱮᱫᱟ, ᱨᱮᱭᱟᱲ ᱠᱟᱸᱰᱟ ᱠᱤᱛᱟᱹ ᱠᱟᱹᱨᱡᱤ᱾ ᱴᱷᱤᱠ ᱟᱪᱷᱮ? ᱛᱚ ᱱᱚᱜᱼᱚᱭ ᱡᱮ ᱩᱱᱠᱩᱣᱟᱜ ᱚᱱᱟ ᱩᱱ ᱥᱚᱢᱚᱭ ᱨᱮᱱᱟᱜ ᱡᱟᱹᱛᱤ ᱯᱟᱹᱨᱤᱥ ᱵᱷᱮᱜᱟᱨ ᱞᱮᱱ ᱛᱟᱠᱚ ᱛᱮᱠᱚ ᱠᱩᱞᱤ ᱨᱚᱯᱚᱲ ᱠᱟᱛᱮ ᱠᱚ ᱧᱟᱯᱟᱢ ᱨᱚᱯᱚᱲ ᱞᱮᱱᱟ, ᱛᱷᱩᱛᱤ ᱞᱮᱫᱟ ᱠᱚ, ᱜᱟᱞᱢᱟᱨᱟᱣ ᱞᱮᱫᱟ ᱠᱚ᱾ ᱢᱤᱫ ᱧᱤᱫᱟᱹ ᱫᱷᱩᱨᱤᱭᱟᱹ ᱠᱚ ᱛᱷᱩᱛᱤ ᱜᱟᱞᱢᱟᱨᱟᱣ ᱞᱮᱫᱟ᱾ ᱠᱩᱱᱟᱹᱢᱤ ᱨᱮᱱᱟᱜ, ᱚᱱᱟ ᱠᱩᱱᱟᱹᱢᱤ ᱤᱭᱟᱹᱨᱮ, ᱫᱷᱩᱲᱤ ᱨᱮᱠᱚ ᱠᱷᱮᱞ ᱞᱮᱫᱟ ᱠᱚ, ᱞᱚᱠᱟ ᱜᱩᱴᱤ ᱠᱚ ᱮᱱᱮᱡ ᱞᱮᱫ ᱠᱚᱣᱟ᱾ ᱮᱱᱮᱡ ᱠᱟᱛᱮ ᱡᱟᱦᱟᱸᱭ ᱠᱚ ᱦᱟᱹᱨᱩ ᱞᱮᱱᱟ, ᱡᱟᱦᱟᱸᱭ ᱠᱚ ᱦᱟᱹᱨᱩ ᱞᱮᱱᱟ, ᱦᱟᱹᱨᱩᱭᱮᱱᱟ ᱠᱚ᱾ ᱩᱱᱠᱩᱣᱟᱜ ᱱᱚᱣᱟ ᱵᱟᱨᱜᱮᱱᱤᱝ ᱜᱮ ᱛᱟᱦᱮᱸ ᱠᱟᱱᱟ, ᱡᱟᱦᱟᱸᱭ ᱵᱚᱱ ᱦᱟᱹᱨᱩ ᱦᱚᱪᱚᱜᱼᱟ, ᱩᱱᱠᱩ ᱜᱮ ᱡᱤᱛᱠᱟᱹᱨ ᱴᱷᱮᱡ ᱵᱚᱱ ᱥᱮᱱᱚᱜᱼᱟ᱾ ᱛᱚᱵᱮ ᱛᱚ ᱛᱮᱦᱮᱧ ᱟᱵᱚ ᱠᱩᱲᱤ ᱵᱟᱯᱞᱟ ᱠᱟᱛᱮ ᱠᱚᱲᱟ ᱵᱚ ᱚᱲᱟᱜ ᱨᱮᱵᱚᱱ ᱟᱹᱜᱩᱭᱮᱫ ᱠᱚᱣᱟ᱾ ᱱᱚᱜᱼᱚᱭ ᱡᱮ ᱥᱟᱨᱴᱤᱯᱷᱤᱠᱮᱴ, ᱱᱚᱣᱟ ᱡᱮ ᱢᱤᱫᱴᱟᱝ ᱟᱲᱮ ᱥᱮ ᱡᱷᱟᱱᱴᱤ, ᱛᱮᱦᱮᱧ ᱫᱚ ᱠᱚᱲᱟ ᱦᱚᱯᱚᱱ ᱠᱷᱚᱱ ᱠᱩᱲᱤ ᱦᱚᱯᱚᱱ ᱜᱮ ᱡᱟᱹᱥᱛᱤ ᱠᱚ ᱠᱟᱹᱢᱤᱭᱟ ᱛᱚ᱾ ᱛᱟᱦᱞᱮ ᱠᱚᱲᱟ ᱦᱚᱯᱚᱱ ᱜᱮ ᱪᱮᱫᱟᱜ ᱵᱟᱠᱚ ᱤᱫᱤ ᱞᱮᱫ ᱠᱚᱣᱟ ᱠᱩᱲᱤ ᱠᱚ? ᱛᱟᱦᱞᱮ ᱚᱱᱮ ᱮᱱ ᱦᱤᱞᱳᱜ ᱠᱚ ᱠᱩᱲᱤ ᱠᱚᱠᱚ ᱦᱟᱹᱨᱩ ᱦᱚᱪᱚ ᱞᱮᱱᱟ, ᱦᱟᱹᱨᱩ ᱞᱮᱱᱟ ᱠᱚ, ᱞᱚᱠᱟ ᱜᱩᱴᱤ ᱨᱮᱠᱚ ᱦᱟᱹᱨᱩ ᱞᱮᱱ ᱠᱷᱟᱹᱛᱤᱨ ᱛᱮ ᱛᱮᱦᱮᱧ ᱦᱚᱸ ᱠᱩᱲᱤ ᱠᱚᱜᱮ ᱠᱚᱲᱟ ᱠᱚᱣᱟᱜ ᱚᱲᱟᱜ ᱨᱮ ᱥᱚᱝᱥᱟᱨ ᱞᱟᱹᱜᱤᱫ ᱵᱟᱯᱞᱟ ᱠᱟᱱᱟ᱾ ᱚᱱᱟ ᱥᱩᱛᱨᱚ ᱛᱮ᱾ ᱠᱟᱨᱚᱱ ᱱᱚᱣᱟ ᱛᱮᱛᱮᱫ ᱠᱟᱛᱷᱟ, ᱟᱵᱚ ᱱᱚᱜᱼᱚ ᱱᱚᱝᱠᱟᱱ ᱛᱮᱛᱮᱫ ᱠᱟᱛᱷᱟ ᱠᱚ ᱜᱟᱞᱢᱟᱨᱟᱣ ᱠᱟᱱᱟ᱾ ᱟᱢ ᱠᱚᱲᱟ ᱠᱟᱱᱟᱢ ᱛᱚ, ᱟᱢ ᱠᱚᱲᱟ ᱠᱟᱱᱟᱢ ᱵᱚᱞᱮ ᱟᱢ ᱪᱮᱫᱟᱜ ᱠᱩᱲᱤ ᱚᱲᱟᱜ ᱮ ᱵᱟᱯᱞᱟ ᱠᱟᱛᱮ ᱵᱟᱢ ᱪᱟᱞᱟᱣ ᱞᱮᱱᱟ? ᱪᱮᱫᱟᱜ ᱵᱟᱵᱚᱱ ᱪᱟᱞᱟᱣ ᱞᱮᱱᱟ? ᱵᱟᱵᱚᱱ ᱪᱟᱞᱟᱣ ᱞᱮᱱᱟ ᱢᱚᱛᱞᱚᱵ ᱦᱩᱭᱩᱜ ᱠᱟᱱᱟ, ᱱᱚᱣᱟ ᱫᱚ ᱩᱱ ᱥᱚᱢᱚᱭ ᱨᱮᱱᱟᱜ ᱨᱤᱛᱤ ᱨᱮᱣᱟᱡᱽ ᱠᱟᱱᱟ, ᱡᱚᱢᱥᱤᱢ ᱵᱤᱱᱛᱤ ᱨᱮᱱᱟᱜ ᱨᱤᱛᱤ ᱨᱮᱣᱟᱡᱽ᱾ ᱛᱟᱹᱭ ᱟᱵᱚ ᱠᱚᱲᱟ ᱠᱚᱫᱚ ᱠᱩᱲᱤ ᱚᱲᱟᱜ ᱨᱮ ᱵᱟᱵᱚ ᱪᱟᱞᱟᱜᱼᱟ᱾ ᱠᱚᱲᱟ ᱜᱮ ᱵᱚᱨᱚᱝ ᱠᱩᱲᱤ ᱵᱟᱯᱞᱟ ᱠᱟᱛᱮ ᱠᱚ ᱟᱹᱜᱩ ᱠᱟᱛᱮ ᱚᱲᱟᱜ ᱨᱮᱠᱚ ᱫᱚᱦᱚ ᱠᱚᱣᱟ ᱵᱟᱹᱦᱩ ᱨᱩᱯ ᱛᱮ᱾ ᱥᱚᱱᱢᱟᱱ ᱟᱛᱮ ᱠᱚ ᱛᱟᱦᱮᱱᱟ᱾ ᱥᱚᱱᱢᱟᱱ᱾ ᱦᱮᱸ, ᱱᱚᱝᱠᱟᱱᱟᱜ ᱟᱹᱰᱤ ᱛᱮᱛᱮᱫ ᱠᱟᱛᱷᱟ ᱢᱮᱱᱟᱜᱼᱟ, ᱡᱟᱦᱟᱸ ᱫᱚ ᱟᱵᱚ ᱥᱟᱶᱛᱟ ᱛᱟᱞᱟᱨᱮ ᱮᱢ ᱨᱮᱱᱟᱜ ᱫᱚᱨᱠᱟᱨ ᱢᱮᱱᱟᱜᱼᱟ᱾ ᱟᱵᱚᱣᱟᱜ ᱥᱟᱶᱛᱟ ᱛᱟᱞᱟᱨᱮ ᱱᱚᱣᱟ ᱠᱚ ᱟᱵᱚ ᱠᱚ ᱢᱚᱫᱽᱫᱷᱮ ᱨᱮ ᱟᱞᱟᱪ ᱜᱟᱞᱟᱪ ᱛᱟᱞᱟᱛᱮ ᱱᱚᱣᱟ ᱠᱚ ᱠᱟᱛᱷᱟ ᱪᱮᱛᱟᱱ ᱛᱮ ᱠᱩᱠᱞᱤ ᱨᱚᱯᱚᱲ ᱛᱟᱞᱟᱛᱮ ᱱᱚᱣᱟ ᱠᱟᱛᱷᱟ ᱠᱚ ᱟᱵᱚ ᱱᱩᱠᱩ ᱩᱲᱤᱥᱥᱟ ᱦᱚᱲ, ᱡᱷᱟᱲᱠᱷᱚᱸᱰ ᱦᱚᱲ, ᱟᱥᱟᱢ ᱦᱚᱲ, ᱱᱩᱠᱩ ᱡᱷᱚᱛᱚ ᱥᱟᱱᱛᱟᱲ ᱦᱚᱲ ᱥᱟᱨᱱᱟ ᱠᱚ ᱞᱟᱹᱭᱮᱫ ᱨᱮᱦᱚᱸ ᱥᱟᱨᱱᱟ ᱫᱷᱚᱨᱚᱢ ᱨᱮᱱᱟᱜ ᱠᱳᱱᱳ ᱛᱷᱤᱭᱳᱨᱤ ᱜᱮ ᱵᱟᱹᱱᱩᱜ᱾ ᱠᱳᱱᱳ ᱛᱷᱤᱭᱳᱨᱤ ᱵᱟᱹᱱᱩᱜ᱾ ᱛᱮᱦᱮᱧ ᱡᱟᱦᱟᱸᱭ ᱥᱟᱨᱱᱟ ᱠᱚ ᱢᱮᱱᱮᱫ ᱠᱚ, ᱩᱱᱠᱩ ᱫᱚ ᱥᱟᱹᱨᱤ ᱨᱮᱠᱚ ᱦᱤᱡᱩᱜᱼᱟ, ᱱᱚᱣᱟ ᱵᱟᱰᱟᱭ ᱠᱟᱜ ᱢᱮ᱾ ᱮᱠᱫᱚᱢ ᱛᱮᱦᱮᱧ ᱵᱟᱝ ᱨᱮᱦᱚᱸ ᱟᱢ 20 ᱵᱚᱪᱷᱚᱨ, 100 ᱵᱚᱪᱷᱚᱨ ᱛᱟᱭᱚᱢ ᱦᱚᱸ ᱩᱱᱠᱩ ᱫᱚᱠᱚ ᱦᱤᱡᱩᱜᱼᱟ᱾ ᱪᱮᱫᱟᱜ ᱠᱤ ᱥᱟᱨᱱᱟ ᱨᱮᱱᱟᱜ ᱫᱚ ᱥᱚᱴᱷᱤᱠ ᱛᱷᱤᱭᱳᱨᱤ ᱵᱟᱹᱱᱩᱜ ᱟᱠᱟᱫᱟ᱾ ᱥᱚᱴᱷᱤᱠ ᱛᱷᱤᱭᱳᱨᱤ ᱵᱟᱹᱱᱩᱜ ᱟᱠᱟᱫᱟ᱾ ᱚᱱᱟ ᱫᱚᱵᱚᱱ ᱧᱮᱞ ᱠᱟᱫᱟ ᱯᱚᱨᱤᱥᱠᱟᱨ, ᱩᱱᱤ ᱯᱚᱨᱟᱭᱱᱤ ᱥᱚᱨᱮᱱ ᱡᱟᱦᱟᱸᱭ ᱞᱟᱹᱭ ᱠᱟᱫᱟ, ᱢᱤᱫᱴᱟᱝ ᱪᱮᱠᱲᱟᱣ ᱠᱟᱛᱷᱟᱭ ᱞᱟᱹᱭ ᱠᱟᱫᱟ ᱡᱮ ᱟᱯᱮ ᱡᱩᱫᱤ ᱢᱤᱫ ᱫᱷᱚᱨᱚᱢ ᱦᱚᱲ ᱠᱟᱱᱟ ᱵᱚᱱ ᱡᱷᱚᱛᱚ ᱟᱹᱫᱤᱵᱟᱹᱥᱤ ᱜᱮ, ᱛᱟᱦᱞᱮ ᱤᱧ ᱫᱚ ᱟᱹᱫᱤᱵᱟᱹᱥᱤ ᱴᱷᱮᱱ ᱡᱟᱶᱟᱭ ᱠᱟᱱᱟ᱾ ᱱᱚᱣᱟ ᱨᱮᱫᱚ ᱟᱫᱚ ᱯᱨᱚᱥᱱᱚ ᱨᱟᱠᱟᱵ ᱨᱮᱱᱟᱜ ᱡᱟᱭᱜᱟ ᱵᱟᱹᱱᱩᱜᱼᱟ ᱛᱚ᱾ ᱛᱟᱦᱞᱮ ᱩᱱᱠᱩ ᱡᱟᱦᱟᱸᱭ ᱥᱟᱨᱱᱟ ᱥᱟᱱᱛᱟᱲ ᱠᱚ ᱪᱷᱩᱨ ᱦᱚᱪᱚᱜᱼᱟ ᱡᱚᱛᱚ, ᱩᱱᱠᱩ ᱠᱚ ᱪᱷᱩᱨᱩᱜᱼᱟ ᱦᱟᱸᱜ᱾ ᱟᱫᱚ ᱪᱷᱩᱨ ᱞᱮᱱᱠᱷᱟᱱ ᱜᱮᱠᱚ ᱱᱩᱠᱩ ᱟᱥᱛᱮ ᱟᱥᱛᱮ ᱠᱚ ᱵᱩᱡᱷᱟᱹᱣᱟ, ᱵᱟᱭᱟ, ᱥᱟᱹᱨᱤ ᱫᱷᱚᱨᱚᱢ ᱫᱚ ᱪᱮᱫ ᱠᱟᱱᱟ᱾ ᱛᱟᱦᱞᱮ ᱥᱤᱥᱴᱮᱢᱮᱴᱤᱠ ᱡᱟᱦᱟᱸ ᱵᱟᱯᱞᱟ ᱦᱩᱭᱩᱜ ᱠᱟᱱ ᱫᱚ, ᱚᱱᱟ ᱫᱚ ᱥᱟᱱᱛᱟᱲᱤ ᱨᱤᱛᱤ ᱨᱮᱣᱟᱡᱽ ᱦᱩᱭᱩᱜ ᱠᱟᱱᱟ᱾ ᱛᱟᱦᱞᱮ ᱥᱟᱱᱛᱟᱲᱟᱜ ᱱᱤᱡᱚᱥᱥᱚᱛᱟ ᱫᱷᱚᱨᱚᱢ ᱢᱮᱱᱟᱜᱼᱟ, ᱱᱚᱣᱟ ᱫᱷᱚᱨᱚᱢ ᱫᱚ ᱪᱮᱫ ᱠᱟᱱᱟ? ᱱᱚᱜᱼᱚ ᱱᱚᱰᱮ ᱠᱚ ᱦᱤᱡᱩᱜᱼᱟ᱾ ᱛᱮᱦᱮᱧ ᱫᱚ ᱵᱟᱝ, ᱟᱢ ᱵᱟᱫ ᱢᱮᱥᱮ, ᱛᱮᱦᱮᱧ ᱫᱚ ᱵᱟᱠᱚ ᱵᱩᱡᱷᱟᱹᱣ ᱠᱟᱜ ᱛᱮ ᱵᱟᱠᱚ ᱦᱤᱡᱩᱜᱼᱟ᱾ ᱛᱮᱦᱮᱧ 100 ᱥᱮᱨᱢᱟ ᱛᱟᱭᱚᱢ ᱦᱚᱸᱠᱚ ᱦᱤᱡᱩᱜᱼᱟ᱾ ᱦᱤᱡᱩᱜ ᱜᱮᱭᱟ ᱠᱚ, ᱦᱮᱡ ᱛᱮ ᱵᱟᱫᱽᱫᱷᱚ᱾ ᱤᱧ ᱫᱚ ᱚᱱᱟ ᱯᱟᱹᱛᱭᱟᱹᱣ ᱢᱮᱱᱟᱜᱼᱟ᱾ ᱟᱵᱚᱣᱟᱜ ᱨᱮᱫᱚ ᱛᱷᱤᱭᱳᱨᱤ ᱢᱮᱱᱟᱜᱼᱟ, ᱟᱵᱚᱣᱟᱜ ᱫᱷᱚᱨᱚᱢ ᱨᱮᱫᱚ ᱛᱷᱤᱭᱳᱨᱤ ᱢᱮᱱᱟᱜᱼᱟ᱾ ᱟᱨ ᱥᱟᱨᱱᱟ ᱥᱚᱲᱮ ᱫᱷᱚᱨᱚᱢ ᱨᱮᱫᱚ ᱠᱳᱱᱳ ᱛᱷᱤᱭᱳᱨᱤ ᱵᱟᱭ ᱠᱟᱹᱢᱤᱭᱟ, ᱢᱚᱴᱷᱮ ᱵᱟᱭ ᱠᱟᱹᱢᱤᱭᱟ᱾ ᱡᱚᱠᱷᱚᱱ ᱜᱮ ᱥᱟᱨᱱᱟ ᱢᱟᱭᱟ ᱠᱚ ᱵᱚᱸᱜᱟᱭᱟ ᱡᱟᱦᱮᱨ ᱵᱩᱴᱟᱹ ᱨᱮ, ᱢᱟᱱᱮ ᱟᱠᱚᱣᱟᱜ ᱠᱟᱛᱷᱟ ᱛᱮᱫᱚ, ᱥᱟᱱᱛᱟᱲᱟᱜ ᱠᱟᱛᱷᱟ ᱛᱮᱫᱚ ᱡᱟᱦᱮᱨ ᱵᱩᱴᱟᱹ ᱨᱮ ᱵᱚᱸᱜᱟᱭ ᱠᱟᱱᱟ᱾ ᱛᱚ ᱢᱤᱫᱴᱟᱝ ᱢᱩᱸᱰᱟᱹ ᱦᱚᱲ ᱡᱩᱫᱤ ᱞᱟᱹᱭᱟᱭ ᱡᱮ ᱡᱟᱦᱟᱸ ᱯᱟᱨ ᱥᱟᱨᱱᱟ ᱠᱚ ᱵᱷᱤ, ᱥᱟᱨᱱᱟ ᱢᱟᱭᱟ ᱠᱚ ᱵᱷᱤ ᱫᱮᱱᱟ ᱯᱟᱲᱮᱜᱟ, ᱞᱟᱹᱭᱟ ᱠᱚ ᱛᱚ, हम लोग तो एक ही धर्म का आदमी है, तो सरना माया को भी देना पड़ेगा और धर्मेश को भी देना पड़ेगा, ᱦᱮᱸ, ᱯᱩᱡᱟ ᱫᱮᱱᱟ ᱯᱟᱲᱮᱜᱟ, ᱟᱫᱚ ᱞᱟᱹᱭᱟ ᱠᱚ ᱛᱚ᱾ ᱛᱟᱦᱞᱮ ᱥᱟᱱᱛᱟᱲ ᱟᱨ ᱢᱩᱸᱰᱟᱹ ᱢᱚᱫᱽᱫᱷᱮ ᱨᱮᱱᱟᱜ ᱠᱮᱪᱟᱞ ᱦᱩᱭᱩᱜᱼᱟ᱾ तो ऐसा नहीं चलेगा, ᱡᱟᱦᱮᱨ ᱵᱩᱴᱟᱹ में, ᱡᱟᱦᱮᱨ ᱛᱷᱟᱱ में ऐसा होगा। बोले तो आप लोग ᱡᱟᱦᱮᱨ ᱛᱷᱟᱱ बोल रहे हैं, तो हम लोग तो इसको सरना स्थल बोल रहे हैं। तो इसको तो हम लोग पहले से ही सजावट करके रखा हुआ है, ये मंदिर की तरह होता है। ᱞᱟᱹᱭᱟ ᱠᱚ ᱛᱚ, ᱩᱱᱠᱩ ᱟᱫᱚ ᱠᱮᱪᱟᱞ ᱦᱩᱭᱩᱜ ᱜᱮᱭᱟ᱾ ᱟᱢ ᱟᱞᱚᱢ ᱢᱚᱱᱮ ᱵᱟᱝ ᱦᱩᱭᱩᱜ ᱜᱮᱭᱟ᱾ ᱥᱟᱨᱱᱟ ᱟᱞᱟᱫᱟ ᱠᱟᱱᱟ ᱟᱨ ᱥᱟᱹᱨᱤ ᱟᱞᱟᱫᱟ ᱠᱟᱱᱟ᱾ ᱢᱟᱱᱮ ᱡᱟᱦᱮᱨ ᱟᱞᱟᱫᱟ ᱠᱟᱱᱟ ᱟᱨ ᱥᱟᱨᱱᱟ ᱥᱛᱷᱚᱞ ᱟᱞᱟᱫᱟ ᱠᱟᱱᱟ᱾ ᱥᱟᱨᱱᱟ ᱢᱟᱭᱟ ᱟᱞᱟᱫᱟ ᱠᱟᱱᱟ, ᱥᱟᱨᱱᱟ ᱢᱟᱭᱟ ᱫᱚ ᱢᱟᱭᱟᱢ ᱵᱟᱭ ᱧᱩᱭᱟ᱾ ᱥᱟᱨᱱᱟ ᱢᱟᱭᱟ ᱡᱟᱦᱟᱸᱭ ᱠᱟᱱ ᱫᱚᱭ, ᱱᱩᱠᱩ ᱫᱚ ᱢᱟᱭᱟᱢ ᱵᱟᱠᱚ ᱵᱚᱸᱜᱟᱭᱟ, ᱥᱤᱢ ᱵᱟᱠᱚ ᱵᱚᱸᱜᱟ ᱠᱚᱣᱟ᱾ ᱱᱩᱠᱩ ᱫᱚ ᱮᱴᱟᱜ ᱠᱳᱱᱳ ᱵᱚᱸᱜᱟ ᱧᱩᱛᱩᱢ ᱛᱮ ᱩᱱᱠᱩ ᱥᱤᱢ ᱠᱚ ᱵᱚᱸᱜᱟᱭᱟ, ᱢᱤᱫᱴᱟᱝ ᱜᱮᱠᱚ ᱵᱚᱸᱜᱟᱭᱟ᱾ ᱟᱹᱰᱤ ᱜᱟᱱ ᱟᱵᱚ ᱡᱮᱢᱚᱱ ᱢᱟᱨᱟᱝ ᱵᱩᱨᱩ ᱧᱩᱛᱩᱢ ᱛᱮ ᱯᱩᱸᱰ ᱥᱟᱺᱰᱤ ᱵᱚᱱ ᱵᱚᱸᱜᱟᱭᱟ, ᱡᱟᱦᱮᱨ ᱮᱨᱟ ᱧᱩᱛᱩᱢ ᱛᱮ ᱦᱮᱲᱟᱜ ᱠᱟᱞᱚᱴ ᱵᱚᱱ ᱵᱚᱸᱜᱟᱭᱟ, ᱢᱚᱬᱮ ᱠᱚ ᱛᱩᱨᱩᱭ ᱠᱚ ᱥᱮ ᱫᱷᱚᱨᱚᱢ ᱜᱚᱸᱥᱟᱭ ᱟᱨᱟᱜ ᱥᱟᱺᱰᱤ ᱥᱮ ᱵᱚᱞᱮ ᱟᱵᱚ ᱫᱚ ᱡᱚᱢᱥᱤᱢ ᱵᱤᱱᱛᱤ ᱨᱮᱱᱟᱜ ᱛᱮᱛᱮᱫ ᱠᱟᱛᱷᱟ ᱜᱮᱵᱚᱱ ᱟᱹᱜᱩᱭᱟ᱾